ᱟᱨᱦᱚᱸ ᱢᱤᱫ ᱫᱷᱟᱣ ᱟᱯᱮ ᱡᱚᱛᱚ ᱠᱚ ᱤᱧᱟᱹᱜ ᱭᱩᱴᱤᱭᱩᱵ ᱪᱮᱱᱮᱞ ᱨᱮ ᱫᱩᱞᱟᱹᱲ ᱡᱚᱦᱟᱨ᱾ ᱡᱟᱦᱟᱸ ᱞᱮᱠᱟ ᱤᱧ ᱞᱟᱦᱟ ᱵᱷᱤᱰᱤᱭᱳ ᱨᱤᱧ ᱞᱟᱹᱭ ᱟᱠᱟᱫ ᱯᱮᱭᱟ, ᱤᱧᱟᱹᱜ ᱭᱩᱴᱤᱭᱩᱵ ᱪᱮᱱᱮᱞ ᱨᱮᱱᱟᱜ ᱧᱩᱛᱩᱢ ᱫᱚ ᱠᱟᱱᱟ ᱵᱮᱥᱨᱟ ᱨᱤᱠᱨᱤᱭᱮᱥᱚᱱ᱾ ᱟᱨ ᱛᱮᱦᱮᱧ ᱱᱚᱣᱟ ᱵᱷᱤᱰᱤᱭᱳ ᱵᱮᱱᱟᱣ ᱨᱮᱱᱟᱜ ᱢᱚᱛᱞᱚᱵ ᱭᱟ ᱢᱚᱠᱥᱚᱫ ᱫᱚ ᱢᱤᱫᱴᱮᱱ ᱜᱮᱭᱟ᱾ ᱤᱧ ᱛᱤᱱᱟᱹᱜ ᱟᱵᱚ ᱥᱟᱱᱛᱟᱞ ᱵᱚᱭᱦᱟ ᱠᱚ ᱢᱮᱱᱟᱜ ᱯᱮᱭᱟ, ᱡᱟᱦᱟᱸ ᱭᱩᱴᱤᱭᱩᱵ ᱨᱮ ᱱᱟᱣᱟ ᱯᱮ ᱦᱮᱡ ᱠᱟᱱᱟ, ᱭᱩᱴᱤᱭᱩᱵ ᱪᱮᱱᱮᱞ ᱯᱮ ᱵᱮᱱᱟᱣ ᱠᱟᱫᱟ, ᱟᱨ ᱨᱩᱞᱥ ᱨᱮᱜᱩᱞᱮᱥᱚᱱ ᱦᱚᱸᱯᱮ ᱯᱟᱲᱦᱟᱣ ᱠᱟᱫᱟ ᱯᱟᱥᱮ, ᱟᱨ ᱡᱟᱦᱟᱸᱭ ᱵᱟᱠᱚ ᱯᱟᱲᱦᱟᱣ ᱠᱟᱫᱟ ᱚᱱᱠᱟ ᱦᱚᱸ ᱟᱭᱢᱟ ᱢᱮᱱᱟᱜ ᱠᱚᱣᱟ᱾ ᱛᱚ ᱤᱧ ᱠᱩᱪ ᱱᱚᱣᱟ ᱨᱮ ᱞᱟᱹᱭ ᱢᱮᱱᱮᱫ ᱠᱟᱱ ᱛᱟᱦᱮᱱᱟ, ᱭᱩᱴᱤᱭᱩᱵ ᱨᱮ ᱯᱚᱭᱥᱟ ᱪᱮᱠᱟ ᱵᱚᱱ ᱠᱟᱹᱢᱤᱭᱟ᱾ ᱭᱩᱴᱤᱭᱩᱵ ᱨᱮ ᱥᱤᱫᱷᱟᱹ ᱪᱮᱱᱮᱞ ᱵᱮᱱᱟᱣ ᱠᱟᱛᱮ ᱥᱤᱨᱯᱷ ᱪᱮᱱᱮᱞ ᱵᱚᱱ ᱵᱮᱱᱟᱣᱟ ᱟᱨ ᱚᱱᱟ ᱨᱮ ᱵᱷᱤᱰᱤᱭᱳ ᱵᱚᱱ ᱟᱯᱞᱳᱰᱟ, ᱛᱚ ᱟᱵᱚ ᱯᱚᱭᱥᱟ ᱵᱚᱱ ᱠᱟᱹᱢᱤᱭᱟ, ᱚᱱᱠᱟ ᱫᱚ ᱮᱠᱟᱞ ᱜᱮ ᱵᱟᱝ ᱠᱟᱱᱟ᱾ ᱱᱚᱣᱟ ᱞᱟᱹᱜᱤᱫ ᱫᱚ ᱥᱚᱵᱥᱮ ᱡᱚᱨᱩᱨᱤ ᱵᱟᱛ ᱦᱩᱭᱩᱜ ᱠᱟᱱᱟ, ᱭᱩᱴᱤᱭᱩᱵ ᱠᱤ ᱳᱨ ᱥᱮ ᱢᱤᱫᱴᱮᱱ ᱢᱮᱱᱟᱜᱼᱟ ᱢᱚᱱᱮᱴᱟᱭᱡᱮᱥᱚᱱ, ᱡᱟᱦᱟᱸ ᱫᱚ ᱦᱤᱱᱫᱤ ᱛᱮᱠᱚ ᱢᱮᱛᱟᱜᱼᱟ ᱵᱤᱢᱩᱫᱨᱤᱠᱚᱨᱚᱱ, ᱢᱮᱱ ᱠᱮᱭᱟᱢ ᱦᱚᱲᱛᱮ ᱯᱚᱭᱥᱟ ᱠᱟᱹᱢᱤ᱾ ᱛᱚ ᱡᱚᱛᱚ ᱠᱷᱚᱱ ᱞᱟᱦᱟᱨᱮ ᱵᱷᱤᱰᱤᱭᱳ ᱟᱯᱞᱳᱰ ᱠᱟᱛᱮ ᱜᱮ ᱮᱠᱟᱞ ᱜᱮ ᱯᱚᱭᱥᱟ ᱦᱮᱡ ᱜᱚᱫᱚᱜᱼᱟ, ᱚᱱᱠᱟ ᱠᱟᱛᱷᱟ ᱫᱚ ᱵᱟᱝ ᱠᱟᱱᱟ᱾ ᱥᱚᱵᱥᱮ ᱯᱟᱦᱞᱮ ᱪᱮᱱᱮᱞ ᱵᱚᱱ ᱵᱮᱱᱟᱣᱟ, ᱵᱷᱤᱰᱤᱭᱳ ᱵᱚᱱ ᱟᱯᱞᱳᱰᱟ, ᱩᱥᱠᱮ ᱵᱟᱫ ᱟᱵᱚᱨᱮᱱ ᱠᱚᱢ ᱥᱮ ᱠᱚᱢ 1000 ᱥᱟᱵᱥᱠᱨᱟᱭᱵᱟᱨ ᱠᱚ ᱦᱩᱭᱩᱜ ᱪᱟᱹᱦᱤ᱾ 1K, 1000 ᱥᱟᱵᱥᱠᱨᱟᱭᱵᱟᱨ ᱠᱚ ᱦᱩᱭ ᱞᱮᱱᱠᱷᱟᱱ, ᱟᱨ ᱚᱱᱟ ᱠᱟᱛᱮ ᱟᱨᱦᱚᱸ ᱢᱤᱫᱴᱮᱱ ᱥᱟᱨᱛ ᱢᱮᱱᱟᱜᱼᱟ, ᱟᱨ ᱢᱤᱫᱴᱮᱱ ᱠᱚᱱᱰᱤᱥᱚᱱ ᱢᱮᱱᱟᱜᱼᱟ, ᱣᱟᱪ ᱟᱣᱟᱨ᱾ ᱠᱚᱢ ᱥᱮ ᱠᱚᱢ ᱣᱟᱪ ᱟᱣᱟᱨ 4000 ᱮ ᱫᱚᱦᱚ ᱟᱠᱟᱫᱟ ᱭᱩᱴᱤᱭᱩᱵ᱾ ᱭᱩᱴᱤᱭᱩᱵ 4000 ᱣᱟᱪ ᱟᱣᱟᱨ ᱴᱟᱭᱤᱢ ᱮ ᱫᱚᱦᱚ ᱟᱠᱟᱫᱟ, ᱭᱟᱱᱤ ᱠᱤ ᱵᱷᱤᱰᱤᱭᱳ ᱡᱟᱦᱟᱱᱟᱜ ᱵᱚᱱ ᱟᱯᱞᱳᱰ ᱟᱠᱟᱫᱟ ᱟᱵᱚ, ᱚᱱᱟ ᱵᱷᱤᱰᱤᱭᱳ ᱨᱮ ᱴᱟᱭᱤᱢ ᱵᱷᱤᱭᱩ ᱛᱤᱱᱟᱹᱜ ᱦᱩᱭ ᱠᱟᱱᱟ, ᱛᱤᱱᱟᱹᱜ ᱦᱚᱲ ᱠᱚ ᱧᱮᱞ ᱠᱟᱫᱟ ᱟᱨ ᱛᱤᱱᱟᱹᱜ ᱥᱚᱢᱚᱭ ᱦᱟᱹᱵᱤᱡ ᱠᱚ ᱧᱮᱞ ᱠᱟᱫᱟ᱾ ᱛᱚ ᱥᱚᱢᱚᱭ ᱚᱱᱟ ᱨᱮ ᱴᱟᱭᱤᱢ ᱢᱮᱱᱟᱜᱼᱟ 4000 ᱣᱟᱪ ᱟᱣᱟᱨ᱾ ᱛᱚ ᱭᱟᱫᱤ ᱟᱵᱚᱣᱟᱜ ᱭᱩᱴᱤᱭᱩᱵ ᱪᱮᱱᱮᱞ ᱨᱮ ᱵᱷᱤᱰᱤᱭᱳ ᱵᱚᱱ ᱟᱯᱞᱳᱰ ᱠᱮᱫᱟ ᱟᱨ ᱚᱱᱟ ᱵᱷᱤᱰᱤᱭᱳ 4000 ᱣᱟᱪ ᱟᱣᱟᱨ, 4000 ᱜᱷᱚᱱᱴᱟ ᱦᱚᱲ ᱠᱚ ᱧᱮᱞ ᱟᱠᱟᱫᱟ, ᱟᱨ ᱟᱵᱚᱨᱮᱱ ᱥᱟᱵᱥᱠᱨᱟᱭᱵᱟᱨ 1000 ᱠᱚᱢ ᱥᱮ ᱠᱚᱢ ᱢᱮᱱᱟᱜ ᱠᱚᱣᱟ, ᱛᱚᱵᱮ ᱜᱮ ᱟᱵᱚ ᱭᱩᱴᱤᱭᱩᱵ ᱟᱵᱚᱣᱟᱜ ᱪᱮᱱᱮᱞ ᱢᱚᱱᱮᱴᱟᱭᱡᱮᱥᱚᱱ ᱮ ᱚᱱᱟ᱾ ᱚᱱᱟ ᱞᱟᱦᱟᱨᱮ ᱩᱱᱤ ᱧᱮᱞᱟ, ᱟᱨ ᱠᱩᱪ ᱚᱱᱟ ᱨᱮ ᱥᱟᱨᱛ ᱢᱮᱱᱟᱜᱼᱟ᱾ ᱚᱱᱟᱨᱮ ᱭᱩᱴᱤᱭᱩᱵ ᱱᱚᱣᱟ ᱦᱚᱸᱭ ᱧᱮᱞ ᱮᱫᱟ ᱡᱮ ᱢᱮᱱᱛᱮ ᱭᱩᱴᱤᱭᱩᱵᱟᱨ ᱡᱟᱦᱟᱸᱭ ᱭᱩᱴᱤᱭᱩᱵ ᱨᱮ ᱵᱷᱤᱰᱤᱭᱳ ᱟᱯᱞᱳᱰ ᱟᱠᱟᱫᱟ, ᱡᱟᱦᱟᱸᱭᱟᱜ ᱪᱮᱱᱮᱞ ᱠᱟᱱᱟ, ᱩᱱᱤ ᱛᱤᱱᱟᱹᱜ ᱟᱡᱛᱮ ᱵᱷᱤᱰᱤᱭᱳᱭ ᱵᱮᱱᱟᱣ ᱟᱠᱟᱫᱟ, ᱩᱱᱤᱭᱟᱜ ᱠᱚᱱᱴᱮᱱᱴ ᱪᱮᱫ ᱞᱮᱠᱟ ᱢᱮᱱᱟᱜ ᱛᱟᱭᱟ᱾ ᱵᱚᱦᱩᱛ ᱮᱥᱮ ᱭᱩᱴᱤᱭᱩᱵᱟᱨ ᱢᱮᱱᱟᱜ ᱠᱚᱣᱟ ᱡᱟᱦᱟᱸᱭ ᱫᱚ ᱟᱠᱚ ᱵᱷᱤᱰᱤᱭᱳ ᱠᱷᱩᱫ ᱵᱟᱠᱚ ᱵᱮᱱᱟᱣᱟ ᱟᱨ ᱮᱴᱟᱜ ᱦᱚᱲᱟᱜ ᱵᱷᱤᱰᱤᱭᱳ ᱵᱮᱱᱟᱣ ᱠᱟᱛᱮ ᱟᱠᱚᱣᱟᱜ ᱰᱟᱣᱩᱱᱞᱳᱰ ᱠᱟᱛᱮ, ᱮᱴᱟᱜ ᱦᱚᱲᱟᱜ ᱵᱷᱤᱰᱤᱭᱳ ᱰᱟᱣᱩᱱᱞᱳᱰ ᱠᱟᱛᱮ ᱟᱠᱚᱣᱟᱜ ᱤᱭᱩᱴᱤᱭᱩᱵ ᱪᱮᱱᱮᱞ ᱨᱮᱠᱚ ᱟᱯᱞᱳᱰᱟ᱾ ᱛᱚ ᱱᱚᱣᱟ ᱫᱚ ᱤᱭᱩᱴᱤᱭᱩᱵ ᱢᱟᱱᱟᱣ ᱠᱟᱫᱟᱭ, ᱵᱤᱞᱠᱩᱞ ᱢᱟᱱᱟ ᱜᱮᱭᱟ, ᱱᱚᱝᱠᱟ ᱫᱚ ᱵᱟᱝ ᱦᱩᱭᱩᱜ ᱪᱟᱹᱦᱤ᱾ ᱟᱜᱟᱨ ᱱᱚᱝᱠᱟ ᱵᱚᱱ ᱠᱟᱹᱢᱤᱭᱮᱫᱟ, ᱛᱚ ᱟᱵᱚᱣᱟᱜ ᱪᱮᱱᱮᱞ ᱨᱮ ᱠᱚᱯᱤᱨᱟᱭᱤᱴ ᱨᱮᱱᱟᱜ ᱢᱤᱫᱴᱮᱱ ᱥᱴᱨᱟᱭᱤᱠ ᱦᱤᱡᱩᱜᱼᱟ᱾ ᱟᱨ ᱠᱚᱯᱤᱨᱟᱭᱤᱴ ᱨᱮᱱᱟᱜ ᱥᱤᱢᱵᱚᱞ ᱫᱚ ᱢᱮᱱᱟᱜᱼᱟ, ᱢᱤᱫᱴᱮᱱ C, small c ᱢᱮᱱᱟᱜᱼᱟ, ᱚᱱᱟ ᱟᱲᱮ ᱛᱮ ᱜᱩᱱᱟᱹᱲ ᱛᱟᱦᱮᱱᱟ᱾ ᱚᱱᱟ ᱫᱚ ᱢᱮᱱ ᱫᱟᱲᱮᱭᱟᱜ ᱟᱢ ᱠᱚᱯᱤᱨᱟᱭᱤᱴ ᱥᱴᱨᱟᱭᱤᱠ ᱠᱟᱱᱟ᱾ ᱛᱚ ᱟᱵᱚᱣᱟᱜ ᱵᱷᱤᱰᱤᱭᱳ ᱨᱮ ᱚᱱᱠᱟ ᱜᱮ ᱟᱭᱢᱟ ᱠᱚᱯᱤᱨᱟᱭᱤᱴ ᱥᱴᱨᱟᱭᱤᱠ ᱦᱮᱡ ᱞᱮᱱᱠᱷᱟᱱ, ᱚᱱᱟ ᱦᱤᱡᱩᱜ ᱨᱮᱱᱟᱜ ᱠᱟᱨᱚᱱ ᱫᱚ ᱱᱚᱣᱟ ᱠᱟᱱ ᱜᱮᱭᱟ ᱡᱮ ᱢᱮᱱᱛᱮ ᱟᱵᱚ ᱟᱯᱱᱟ ᱵᱷᱤᱰᱤᱭᱳ ᱵᱟᱵᱚᱱ ᱵᱮᱱᱟᱣ ᱮᱫᱟ, ᱮᱴᱟᱜ ᱦᱚᱲᱟᱜ ᱵᱟᱱᱟ ᱵᱟᱱᱟᱭᱟ ᱵᱷᱤᱰᱤᱭᱳ ᱰᱟᱣᱩᱱᱞᱳᱰ ᱠᱟᱛᱮ ᱟᱵᱚᱣᱟᱜ ᱪᱮᱱᱮᱞ ᱨᱮᱵᱚᱱ ᱟᱯᱞᱳᱰ ᱮᱫᱟ᱾ ᱱᱚᱣᱟ ᱫᱚ ᱤᱭᱩᱴᱤᱭᱩᱵ ᱥᱟᱱᱟᱢ ᱞᱮᱠᱟ ᱥᱟᱱᱟᱢ ᱪᱤᱡᱽ ᱨᱮ ᱫᱷᱮᱭᱟᱱᱮ ᱮᱢᱟᱜ ᱠᱟᱱᱟ, ᱟᱥᱟᱱᱤ ᱛᱮ ᱥᱟᱵ ᱵᱚᱱᱟ᱾ ᱟᱨ ᱟᱵᱚᱣᱟᱜ ᱵᱷᱤᱰᱤᱭᱳ ᱨᱮ ᱢᱮᱱ ᱠᱮᱭᱟᱢ ᱡᱮ ᱵᱚᱞᱮ ᱠᱚᱯᱤᱨᱟᱭᱤᱴ ᱥᱴᱨᱟᱭᱤᱠ ᱦᱤᱡᱩᱜᱼᱟ ᱚᱱᱟᱨᱮ᱾ ᱟᱨ ᱚᱱᱠᱟ ᱞᱮᱠᱟᱛᱮ ᱟᱵᱚᱨᱮᱱ 1000 ᱥᱟᱵᱥᱠᱨᱟᱭᱵᱟᱨ ᱦᱚᱸ ᱯᱩᱨᱟᱹᱣ ᱠᱟᱛᱮ ᱣᱟᱪ ᱟᱣᱟᱨ 48,000 ᱜᱷᱚᱱᱴᱟ ᱦᱚᱸ, ᱭᱟ ᱣᱟᱪ ᱟᱣᱟᱨ 4000 ᱜᱷᱚᱱᱴᱟ ᱢᱮᱱᱟᱜᱼᱟ, 4000 ᱜᱷᱚᱱᱴᱟ ᱦᱚᱸ ᱯᱩᱨᱟᱹᱣ ᱠᱟᱛᱮ ᱟᱵᱚᱣᱟᱜ ᱢᱚᱱᱮᱴᱟᱭᱡᱮᱥᱚᱱ ᱵᱟᱝ ᱚᱱᱚᱜᱼᱟ᱾ ᱟᱨ ᱢᱚᱱᱮᱴᱟᱭᱡᱮᱥᱚᱱ ᱵᱟᱝ ᱚᱱ ᱞᱮᱱᱠᱷᱟᱱ ᱢᱚᱛᱞᱚᱵ ᱠᱟᱱᱟ ᱠᱤ ᱟᱵᱚ ᱯᱚᱭᱥᱟ ᱵᱟᱵᱚᱱ ᱠᱟᱹᱢᱤ ᱠᱮᱭᱟ, ᱟᱵᱚᱣᱟᱜ ᱪᱮᱱᱮᱞ ᱨᱮ ᱮᱰ ᱵᱟᱝ ᱦᱤᱡᱩᱜᱼᱟ, ᱮᱰᱥᱮᱱᱥ ᱠᱳᱢᱯᱟᱱᱤ ᱮᱰ ᱵᱟᱭ ᱰᱟᱞᱟᱣᱟ, ᱚᱱᱟ ᱣᱟᱡᱟᱦ ᱛᱮ ᱟᱵᱚ ᱯᱚᱭᱥᱟ ᱵᱟᱵᱚᱱ ᱠᱟᱹᱢᱤ ᱠᱮᱭᱟ᱾ ᱚᱱᱟᱛᱮ ᱱᱚᱣᱟ ᱵᱷᱤᱰᱤᱭᱳ ᱛᱮ ᱤᱧ ᱱᱚᱣᱟ ᱜᱮ ᱞᱟᱹᱭ ᱢᱮᱱᱮᱫ ᱠᱟᱱ ᱛᱟᱦᱮᱱᱟ, ᱟᱯᱱᱟᱨ ᱤᱭᱩᱴᱤᱭᱩᱵ ᱪᱮᱱᱮᱞ ᱨᱮ ᱟᱯᱱᱟᱨ ᱵᱷᱤᱰᱤᱭᱳ ᱵᱚᱱ ᱵᱮᱱᱟᱣᱟ, ᱡᱟᱦᱟᱱᱟᱜ ᱜᱮ ᱴᱮᱞᱮᱱᱴ ᱢᱮᱱᱟᱜᱼᱟ, ᱡᱟᱦᱟᱱᱟᱜ ᱜᱮ ᱟᱵᱚᱨᱮ ᱪᱷᱟᱢᱛᱟ ᱢᱮᱱᱟᱜᱼᱟ, ᱚᱱᱟ ᱵᱚᱱ ᱵᱮᱱᱟᱣᱟ ᱟᱯᱱᱟᱨ ᱛᱮ ᱵᱷᱤᱰᱤᱭᱳ ᱟᱨ ᱤᱭᱩᱴᱤᱭᱩᱵ ᱨᱮᱵᱚᱱ ᱟᱯᱞᱳᱰᱟ᱾ ᱟᱨ ᱱᱚᱝᱠᱟ ᱠᱟᱛᱮ ᱥᱟᱵᱥᱠᱨᱟᱭᱵᱟᱨ ᱵᱚᱱ ᱟᱹᱜᱩ ᱠᱚᱣᱟ ᱟᱨ ᱣᱟᱪ ᱟᱣᱟᱨ ᱦᱚᱸᱵᱚᱱ ᱧᱟᱢᱟ, ᱛᱚᱵᱮ ᱠᱷᱟᱱ ᱜᱮ ᱟᱵᱚᱣᱟᱜ ᱢᱚᱱᱮᱴᱟᱭᱡᱮᱥᱚᱱ ᱚᱱᱚᱜᱼᱟ ᱟᱨ ᱟᱵᱚᱣᱟᱜ ᱨᱮ ᱮᱰ ᱦᱤᱡᱩᱜᱼᱟ᱾ ᱟᱨ ᱱᱚᱝᱠᱟ ᱞᱮᱠᱟᱛᱮ ᱟᱵᱚ ᱯᱚᱭᱥᱟ ᱵᱚᱱ ᱠᱟᱹᱢᱤ ᱠᱮᱭᱟ ᱤᱭᱩᱴᱤᱭᱩᱵ ᱠᱮ ᱢᱟᱫᱷᱭᱚᱢ ᱛᱮ᱾ ᱛᱚ ᱱᱚᱣᱟ ᱡᱟᱱᱠᱟᱨᱤ ᱟᱯᱮ ᱢᱚᱡᱽ ᱯᱮ ᱵᱩᱡᱷᱟᱹᱣ ᱠᱟᱜ ᱠᱷᱟᱱ ᱟᱨ ᱟᱯᱮ ᱞᱟᱹᱜᱤᱫ ᱢᱚᱡᱽ ᱵᱮᱱᱟᱜ ᱠᱷᱟᱱ, ᱵᱟᱲᱟᱭ ᱜᱤᱭᱟᱹᱧ ᱟᱭᱢᱟ ᱚᱱᱠᱟ ᱦᱚᱸ ᱢᱮᱱᱟᱜ ᱠᱚᱣᱟ ᱟᱵᱚ ᱥᱳᱥᱟᱭᱴᱤ ᱨᱮ ᱡᱟᱦᱟᱸᱭ ᱫᱚ ᱟᱹᱰᱤ ᱮᱰᱵᱷᱟᱱᱥ ᱢᱮᱱᱟᱜ ᱠᱚᱣᱟ, ᱵᱟᱲᱟᱭ ᱜᱮᱭᱟ ᱠᱚ ᱥᱟᱱᱟᱢ᱾ ᱟᱫᱚ ᱱᱚᱣᱟ ᱵᱷᱤᱰᱤᱭᱳ ᱫᱚ ᱩᱱᱠᱩ ᱞᱟᱹᱜᱤᱫ ᱤᱧ ᱢᱮᱱᱫᱟ ᱡᱟᱦᱟᱸᱭ ᱵᱚᱭᱦᱟ ᱠᱚ ᱤᱭᱩᱴᱤᱭᱩᱵ ᱨᱮ ᱦᱤᱡᱩᱜ ᱱᱟᱣᱟ ᱱᱟᱣᱟ ᱠᱟᱱᱟ ᱠᱚ, ᱦᱮᱡ ᱠᱟᱱᱟ ᱠᱚ, ᱟᱨ ᱵᱮᱥ ᱛᱮ ᱨᱮᱜᱩᱞᱮᱥᱚᱱ ᱵᱟᱠᱚ ᱧᱮᱞ ᱧᱚᱜ ᱠᱟᱫᱟ, ᱩᱱᱠᱩ ᱱᱚᱣᱟ ᱞᱟᱹᱭ ᱤᱧ ᱢᱮᱱᱮᱫ ᱠᱟᱱ ᱛᱟᱦᱮᱱᱟ᱾ ᱚᱱᱟ ᱤᱭᱟᱹᱛᱮ ᱵᱷᱤᱰᱤᱭᱳᱧ ᱵᱮᱱᱟᱣ ᱠᱮᱫᱟ᱾ ᱟᱜᱟᱨ ᱱᱚᱣᱟ ᱵᱷᱤᱰᱤᱭᱳ ᱟᱯᱮ ᱯᱮ ᱠᱩᱥᱤᱭᱟᱫᱟ, ᱡᱟᱱᱠᱟᱨᱤ ᱡᱟᱦᱟᱱᱟᱜ ᱯᱮ ᱧᱟᱢ ᱠᱮᱫᱟ, ᱛᱚᱵᱮ ᱱᱚᱣᱟ ᱵᱷᱤᱰᱤᱭᱳ ᱞᱟᱛᱟᱨ ᱨᱮ ᱢᱮᱱᱟᱜᱼᱟ ᱢᱤᱫᱴᱮᱱ ᱨᱮᱰ ᱠᱟᱞᱟᱨ ᱨᱮᱱᱟᱜ ᱢᱤᱫᱴᱮᱱ ᱵᱟᱴᱚᱱ ᱢᱮᱱᱟᱜᱼᱟ, ᱚᱞ ᱠᱟᱱᱟ ᱥᱟᱵᱥᱠᱨᱟᱭᱤᱵ, ᱚᱱᱟ ᱵᱟᱴᱚᱱ ᱵᱚᱱ ᱫᱟᱵᱟᱣᱟ, ᱥᱟᱵᱥᱠᱨᱟᱭᱤᱵᱚᱜᱼᱟ᱾ ᱩᱥᱠᱮ ᱵᱟᱫ ᱛᱩᱨᱟᱱᱛ ᱜᱮ ᱚᱱᱟ ᱵᱟᱜᱟᱞ ᱨᱮ ᱢᱤᱫᱴᱮᱱ ᱵᱮᱞ ᱟᱭᱠᱚᱱ ᱦᱤᱡᱩᱜᱼᱟ, ᱚᱱᱟ ᱜᱷᱟᱱᱴᱤ ᱦᱚᱸᱵᱚᱱ ᱫᱟᱵᱟᱣᱟ᱾ ᱪᱮᱫᱟᱜ ᱥᱮ ᱡᱟᱵ ᱡᱟᱵ ᱵᱷᱤᱰᱤᱭᱳ ᱤᱧ ᱵᱮᱱᱟᱣᱟ ᱟᱨ ᱤᱧ ᱟᱯᱞᱳᱰᱟ, ᱚᱱᱟ ᱡᱚᱛᱚ ᱠᱚ ᱞᱟᱦᱟ ᱨᱮ ᱟᱯᱮ ᱯᱮ ᱧᱟᱢ ᱫᱟᱲᱮᱭᱟᱜᱼᱟ᱾ ᱛᱚᱵᱮ ᱟᱹᱰᱤ ᱥᱟᱨᱦᱟᱣ᱾ ᱱᱚᱣᱟ ᱟᱥ ᱛᱟᱦᱮᱱᱟ ᱟᱯᱮ ᱤᱧᱟᱹᱜ ᱵᱷᱤᱰᱤᱭᱳ ᱯᱮ ᱠᱩᱥᱤ ᱟᱠᱟᱫᱟ, ᱪᱮᱱᱮᱞ ᱯᱮ ᱥᱟᱵᱥᱠᱨᱟᱭᱤᱵ ᱛᱤᱧᱟᱹ, ᱞᱟᱭᱤᱠ ᱟᱯᱮ ᱟᱨ ᱟᱯᱮ ᱨᱮᱱ ᱜᱟᱛᱮ ᱦᱚᱸᱯᱮ ᱯᱷᱚᱨᱣᱟᱨᱰ ᱠᱚᱣᱟ᱾ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ᱾